ᱱᱩᱭ ᱫᱚ ᱵᱤᱴᱤ ᱟᱭᱳ ᱠᱟᱱᱟᱭ᱾ ᱟᱨ ᱵᱤᱴᱤ ᱟᱭᱳ ᱛᱮᱦᱮᱧ ᱪᱮᱫ ᱞᱮᱠᱟ ᱦᱟᱸᱜ ᱩᱛᱩᱭ ᱛᱮᱭᱟᱨ ᱠᱟᱣᱫᱤᱧᱟᱭ, ᱚᱱᱟ ᱠᱟᱹᱴᱤᱡ ᱛᱟᱵᱚᱱ ᱧᱮᱞ ᱯᱮ᱾ ᱱᱚᱰᱮ ᱫᱚ ᱦᱟᱸᱜ ᱟᱢᱲᱟ ᱨᱟᱯᱟᱜ, ᱟᱨ ᱟᱢᱲᱟ ᱨᱟᱯᱟᱜ ᱥᱟᱞᱟᱜ ᱱᱤᱛᱚᱜ ᱛᱤᱠᱤᱱ ᱵᱮᱲᱟ ᱱᱟᱜ ᱫᱟᱠᱟᱭ ᱡᱚᱢ ᱦᱚᱪᱚᱧ ᱞᱟᱹᱜᱤᱫ ᱱᱚᱜᱼᱚ ᱱᱚᱝᱠᱟᱭ ᱨᱟᱯᱟᱜ ᱟᱠᱟᱫᱼᱟ, ᱱᱚᱜᱼᱚ ᱱᱚᱝᱠᱟ᱾ ᱟᱨ ᱱᱚᱣᱟ ᱫᱚ ᱥᱤᱯᱤ ᱜᱚᱫ ᱠᱟᱜ ᱢᱮ᱾ ᱱᱚᱣᱟ ᱫᱚ, ᱱᱚᱜᱼᱚ ᱡᱟᱦᱟᱸ ᱞᱟᱫ ᱢᱮᱱᱟᱜᱼᱟ, ᱱᱚᱣᱟ ᱫᱚ ᱱᱟᱦᱟᱜ ᱠᱟᱱᱟ ᱦᱟᱹᱠᱩ ᱞᱟᱫ᱾ ᱦᱟᱹᱠᱩ ᱞᱟᱫ ᱠᱟᱱᱟ᱾ ᱤᱱᱟᱹᱜ ᱜᱟᱱᱮ ᱟᱹᱜᱩ ᱞᱮᱫ ᱠᱚᱣᱟ, ᱱᱤᱱᱟᱹᱜ ᱢᱟᱨᱟᱝ ᱞᱟᱫ ᱮ ᱵᱮᱱᱟᱣ ᱠᱟᱫᱟ ᱱᱟᱦᱟᱜ᱾ ᱟᱱᱵᱚᱠᱥᱤᱝ ᱦᱩᱭᱱᱟ ᱵᱚᱭᱦᱟ ᱠᱚ, ᱱᱚᱜᱼᱚᱭ ᱦᱟᱹᱠᱩ ᱞᱟᱫ᱾ ᱟᱨ ᱱᱚᱣᱟ ᱦᱟᱹᱠᱩ ᱞᱟᱫ ᱨᱮᱱᱟᱜ ᱟᱱᱵᱚᱠᱥᱤᱝ ᱨᱮᱱᱟᱜ ᱢᱤᱫᱴᱟᱝ ᱞᱟᱭᱤᱠ᱾ ᱤᱧ ᱠᱟᱹᱱᱟᱹᱧ᱾ ᱟᱢ ᱚᱠᱚᱭ ᱠᱟᱱᱟᱢ? ᱞᱟᱹᱴᱩ᱾ ᱞᱟᱹᱴᱩ? ᱦᱮᱸ, ᱦᱮᱸ, ᱦᱮᱸ᱾ ᱱᱩᱭ ᱫᱚ ᱞᱟᱹᱴᱩ᱾ ᱚᱠᱚᱭ ᱠᱟᱱᱟᱭ? ᱞᱟᱞᱟᱭ᱾ ᱞᱟᱞᱟᱭ? ᱦᱮᱸ᱾ ᱟᱪᱪᱷᱟ᱾ ᱦᱟᱭ ᱞᱟᱹᱭ ᱢᱮ᱾ ᱦᱟᱭ᱾ ᱦᱟᱭ, ᱦᱮᱞᱳ, ᱥᱟᱱᱟᱢ ᱠᱚ ᱡᱚᱦᱟᱨ ᱛᱟᱵᱚ᱾ ᱱᱚᱣᱟ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱭᱟᱨ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱟᱥᱟᱧ ᱟᱹᱰᱤ ᱜᱮ ᱱᱟᱯᱟᱭ ᱜᱮ ᱦᱮᱱᱟᱜ ᱟᱠᱟᱫ ᱯᱮᱭᱟ ᱯᱟᱞᱮᱱ᱾ ᱟᱨ ᱤᱧ ᱦᱮᱱᱟᱜ ᱯᱮ ᱧᱮᱞᱤᱧ ᱠᱟᱱᱟ, ᱛᱮᱦᱮᱧ ᱫᱚ ᱟᱹᱰᱤ ᱱᱟᱯᱟᱭ ᱜᱮ ᱦᱮᱱᱟᱜ ᱟᱠᱟᱫᱤᱧᱟ ᱛᱟᱵᱚ᱾ ᱚᱱᱟ ᱛᱮᱜᱮ ᱱᱟᱜ ᱵᱷᱤᱰᱤᱭᱳᱧ ᱵᱮᱱᱟᱣᱮᱫᱼᱟ ᱟᱯᱮ ᱞᱟᱹᱜᱤᱫ᱾ ᱛᱚ ᱱᱤᱛᱚᱜ ᱵᱟᱡᱟᱣ ᱜᱚᱫ ᱠᱟᱱᱟ ᱦᱟᱸᱜ ᱥᱮᱛᱟᱜ ᱨᱮᱱᱟᱜ 6:30᱾ ᱟᱨ ᱱᱚᱜᱼᱚᱭ ᱢᱚᱭᱫᱟᱱ ᱥᱮᱱ ᱪᱟᱞᱟᱣ ᱵᱟᱲᱟ ᱠᱟᱛᱮ ᱱᱟᱜ ᱤᱧ ᱨᱩᱣᱟᱹᱲ ᱦᱮᱡ ᱟᱠᱟᱱᱟ᱾ ᱨᱩᱣᱟᱹᱲ ᱦᱮᱡ ᱠᱟᱛᱮ ᱱᱟᱜ ᱱᱤᱛᱚᱜ ᱧᱮᱞ ᱦᱩᱭᱩᱜᱼᱟ ᱚᱲᱟᱜ ᱠᱚᱨᱮ ᱪᱮᱫ ᱞᱮᱠᱟ ᱠᱟᱹᱢᱤ ᱠᱚ ᱦᱮᱱᱟᱜᱼᱟ, ᱚᱱᱟ ᱠᱚ ᱠᱟᱹᱴᱤᱡ ᱠᱟᱹᱢᱤ ᱜᱚᱲᱚ ᱟᱠᱚ ᱦᱩᱭᱩᱜᱼᱟ᱾ ᱟᱨ ᱵᱟᱹᱦᱩ ᱦᱚᱸ ᱠᱟᱹᱴᱤᱡ ᱨᱩᱣᱟᱹ ᱨᱩᱣᱟᱹᱭ ᱵᱩᱡᱷᱟᱹᱣᱮᱫ ᱛᱟᱦᱮᱱ, ᱟᱫᱚ ᱚᱱᱟᱛᱮ ᱦᱟᱸᱜ ᱵᱟᱭ ᱪᱷᱩᱴᱟᱹᱣ ᱠᱟᱱᱟ ᱥᱮᱛᱟᱜ ᱨᱮ᱾ ᱛᱚ ᱫᱮᱞᱟ ᱠᱟᱹᱴᱤᱡ ᱩᱱᱤ ᱠᱟᱹᱴᱤᱡ ᱵᱚᱱ ᱠᱟᱹᱢᱤ ᱵᱚᱱ ᱜᱚᱲᱚᱣᱟᱭᱟ᱾ ᱛᱚ ᱱᱚᱰᱮ ᱫᱚ ᱦᱟᱸᱜ ᱠᱟᱹᱴᱤᱡ ᱡᱚᱜ ᱯᱷᱟᱨᱪᱟ ᱜᱚᱫ ᱠᱮᱜᱼᱟ ᱱᱚᱰᱮ᱾ ᱱᱤᱭᱟᱹ ᱠᱚ ᱡᱚᱜ ᱩᱰᱩᱠ ᱦᱟᱛᱟᱲ ᱠᱟᱜᱼᱟ, ᱱᱚᱣᱟ ᱟᱹᱣᱨᱤ ᱡᱟᱣᱨᱟᱭᱟ ᱱᱟᱦᱟᱜ᱾ ᱱᱚᱣᱟ ᱠᱚ ᱡᱟᱣᱨᱟ ᱠᱟᱛᱮ ᱱᱟᱦᱟᱜ ᱜᱤᱰᱤ ᱠᱟᱜᱼᱟᱭ᱾ ᱚᱱᱟ ᱡᱚᱱᱚᱜ ᱥᱟᱵ ᱦᱩᱭᱱᱟ ᱱᱚᱜᱼᱚᱭ, ᱟᱨ ᱱᱚᱣᱟᱛᱮ ᱱᱤᱛᱚᱜ ᱡᱚᱜ ᱦᱩᱭᱩᱜᱼᱟ᱾ ᱚᱱᱟ ᱡᱚᱱᱚᱜ ᱵᱚᱱ ᱥᱟᱵ ᱠᱮᱜᱼᱟ᱾ ᱟᱨ ᱱᱤᱛᱚᱜ ᱱᱟᱦᱟᱜ ᱱᱚᱣᱟ ᱠᱚᱨᱮ ᱡᱚᱜ ᱦᱩᱭᱩᱜᱼᱟ ᱱᱚᱝᱠᱟᱛᱮ᱾ ᱱᱚᱣᱟ ᱠᱚ, ᱱᱚᱣᱟ ᱠᱚᱨᱮ ᱯᱷᱟᱨᱪᱟ ᱦᱩᱭᱩᱜᱼᱟ᱾ ᱦᱩᱭ ᱠᱟᱱᱟ᱾ ᱩᱱᱠᱤᱱ ᱠᱤᱱ ᱞᱟᱸᱫᱟᱭᱟ, ᱩᱱᱠᱤᱱ᱾ ᱛᱚ ᱦᱤᱥᱤ ᱟᱨ ᱵᱟᱥᱚᱱ ᱠᱤᱱ ᱦᱮᱡ ᱞᱮᱱ ᱱᱤᱛᱚᱜ ᱜᱮ, ᱛᱚ ᱩᱱᱠᱤᱱ ᱠᱤᱱ ᱢᱤᱛᱟᱹᱧ ᱠᱟᱱᱟ ᱠᱤᱱ, "ᱟᱢ ᱫᱚ ᱢᱟᱹᱭ ᱠᱟᱱᱟᱢ ᱠᱤ?" ᱡᱚᱜᱮᱫ ᱫᱚᱢ᱾ ᱟᱫᱚ ᱢᱟᱹᱭ ᱵᱟᱝ ᱠᱟᱱ ᱨᱮᱦᱚᱸ ᱮᱱᱠᱷᱟᱱ ᱡᱚᱜ ᱢᱟ ᱦᱩᱭᱩᱜ ᱜᱮᱭᱟ ᱥᱮ᱾ ᱫᱟᱜ ᱡᱚᱜ ᱠᱟᱛᱮ ᱱᱚᱰᱮ ᱢᱤᱫᱴᱟᱝ ᱡᱟᱣᱨᱟ ᱠᱮᱜᱼᱟ ᱵᱚᱱ ᱱᱚᱰᱮ᱾ ᱡᱟᱣᱨᱟ ᱦᱩᱭ ᱠᱟᱱᱟ ᱱᱚᱜᱼᱚ ᱱᱚᱰᱮ᱾ ᱟᱨ ᱦᱟᱱᱮ ᱦᱟᱱᱛᱮᱱᱟᱜ ᱡᱚᱜ ᱵᱟᱹᱠᱤ ᱦᱮᱱᱟᱜᱼᱟ, ᱛᱚ ᱚᱱᱛᱮᱱᱟᱜ ᱢᱟᱲᱟᱝ ᱡᱚᱜ ᱞᱮᱜᱮ, ᱤᱱᱟᱹ ᱯᱚᱨᱮ ᱟᱫᱚ ᱚᱸᱰᱮᱱᱟᱜ ᱫᱚ ᱜᱤᱰᱤ ᱦᱩᱭᱩᱜᱼᱟ᱾ ᱛᱮ ᱱᱚᱣᱟ ᱫᱷᱟᱨᱮᱛᱮ ᱡᱚᱜ ᱯᱷᱟᱨᱪᱟ ᱠᱟᱛᱮ ᱱᱚᱣᱟ ᱫᱚ ᱦᱟᱸᱜ ᱱᱚᱛᱮ ᱨᱮ ᱠᱚᱪᱟ ᱠᱟᱜ ᱦᱩᱭᱱᱟ᱾ ᱫᱮᱞᱟ ᱵᱚᱱ ᱱᱤᱛᱚᱜ ᱦᱟᱴᱟᱜ ᱧᱮᱞ ᱦᱩᱭᱩᱜᱼᱟ, ᱦᱟᱴᱟᱜ ᱵᱟᱠᱷᱟᱱ ᱴᱷᱮᱠᱟ ᱚᱠᱟ ᱥᱮᱫ ᱨᱮ ᱚᱸᱡᱽᱨᱟ ᱦᱟᱸᱜ ᱢᱮᱱᱟᱜᱼᱟ, ᱚᱱᱟᱴᱟᱜ ᱟᱹᱜᱩ ᱠᱟᱛᱮ ᱱᱚᱜᱼᱚ ᱱᱚᱴᱟᱜ ᱡᱚᱵᱽᱨᱟ ᱦᱟᱸᱜ ᱜᱤᱰᱤ ᱠᱟᱜ ᱦᱩᱭᱩᱜᱼᱟ᱾ ᱛᱚ ᱦᱟᱴᱟᱜ ᱦᱮᱱᱟᱜ ᱛᱟᱵᱚᱱᱟ ᱚᱱᱟᱛᱮ ᱱᱚᱜᱼᱚᱭ ᱱᱚᱜᱼᱚ ᱱᱚᱰᱮ ᱱᱚᱣᱟᱴᱟᱜ ᱨᱮ ᱦᱟᱹᱨ ᱦᱩᱭᱩᱜᱼᱟ ᱟᱨ ᱜᱤᱰᱤ ᱠᱟᱜ ᱦᱩᱭᱩᱜᱼᱟ᱾ ᱱᱚᱜᱼᱚᱭ ᱱᱚᱣᱟᱴᱟᱜ, ᱱᱚᱣᱟ ᱨᱮᱵᱚᱱ ᱞᱟᱫᱮᱭᱟ᱾ ᱟᱨ ᱞᱟᱫᱮ ᱦᱩᱭᱩᱜᱼᱟ, ᱮᱱᱠᱷᱟᱱ ᱠᱮᱢᱨᱟ ᱟᱨ ᱚᱠᱚᱭ ᱥᱟᱵᱟᱭ? ᱚᱱᱛᱮ ᱨᱮ ᱜᱤᱰᱤ ᱵᱟᱲᱟ ᱠᱟᱛᱮᱫ ᱦᱟᱴᱟᱜ ᱱᱚᱰᱮ ᱵᱚᱱ ᱫᱚᱦᱚ ᱠᱟᱫᱟ, ᱡᱟᱦᱟᱸ ᱨᱮ ᱛᱟᱦᱮᱸ ᱠᱟᱱᱟ ᱚᱸᱰᱮ ᱜᱮ᱾ ᱱᱚᱣᱟᱴᱟᱜ ᱦᱚᱸ ᱥᱟᱢᱴᱟᱣ ᱠᱟᱜ ᱦᱩᱭᱩᱜᱼᱟ᱾ ᱵᱟᱹᱴᱤ ᱠᱚ, ᱱᱚᱣᱟ ᱠᱚ ᱱᱟᱦᱟᱜ ᱵᱚᱱ ᱥᱟᱢᱴᱟᱣ ᱠᱟᱜᱼᱟ, ᱱᱚᱣᱟ ᱠᱚ ᱯᱷᱟᱨᱪᱟ ᱟᱹᱜᱩᱭ ᱞᱟᱹᱜᱤᱫ ᱫᱚ᱾ ᱫᱟᱠᱟ ᱱᱚᱜᱼᱚᱭ ᱱᱤᱛᱚᱜ ᱪᱚᱸᱫᱟ ᱨᱮᱜᱮ ᱢᱮᱱᱟᱜᱼᱟ ᱛᱟᱵᱚᱱ ᱦᱟᱸᱜ᱾ ᱱᱚᱜᱼᱚᱭ ᱱᱚᱜᱼᱚ ᱱᱚᱝᱠᱟᱱᱟᱜ ᱢᱚᱴᱟ ᱢᱚᱴᱟ ᱠᱟᱴ ᱞᱮ ᱴᱷᱮᱠᱟᱣ ᱠᱟᱜᱼᱟ᱾ ᱱᱚᱜᱼᱚᱭ ᱱᱚᱝᱠᱟ ᱦᱮᱰᱮᱡᱚᱜ ᱠᱟᱱᱟ ᱦᱟᱸᱜ᱾ ᱮᱱᱠᱷᱟᱱ ᱱᱩᱭ ᱪᱮᱫ ᱞᱮᱠᱟᱭ ᱟᱞᱟᱫᱚᱜ ᱠᱟᱱᱟ, ᱱᱚᱜᱼᱚᱭ ᱟᱞᱟᱫᱚᱜ ᱠᱟᱱᱟ, ᱟᱫᱚ ᱡᱟᱸᱜᱟ ᱨᱮᱜᱮ ᱦᱤᱡᱩᱜᱼᱟᱭ ᱥᱟᱨᱟ ᱠᱷᱚᱱᱟᱜ ᱜᱮ᱾ ᱧᱮᱞ ᱫᱟᱲᱮᱭᱟᱜ ᱠᱟᱱᱟ ᱱᱚᱰᱮ ᱫᱟᱠᱟ ᱨᱮ ᱟᱨᱦᱚᱸ ᱢᱮᱥᱟ ᱠᱟᱜᱼᱟ ᱞᱮ ᱱᱟᱦᱟᱜ ᱰᱩᱢᱵᱩᱜ᱾ ᱱᱚᱰᱮ ᱧᱮᱞ ᱴᱷᱤᱠᱟᱹᱭ ᱛᱟᱵᱚᱱ ᱯᱮ, ᱱᱚᱰᱮ ᱫᱷᱩᱣᱟᱹᱜ ᱠᱟᱱᱟ ᱫᱚᱢᱮ ᱟᱨ ᱞᱚᱞᱚ ᱜᱮ᱾ ᱱᱚᱣᱟ ᱨᱮ ᱫᱟᱠᱟ ᱥᱟᱞᱟᱜ ᱛᱮ ᱰᱩᱢᱵᱩᱜ ᱟᱨ ᱞᱮ ᱵᱮᱱᱟᱣ ᱟᱠᱟᱫᱼᱟ ᱱᱚᱰᱮ᱾ ᱱᱚᱣᱟ ᱫᱚ ᱱᱟᱦᱟᱜ ᱡᱚᱛᱚ ᱵᱤᱴᱤ ᱟᱡ ᱜᱮ ᱱᱟᱦᱟᱜ ᱮ ᱠᱟᱹᱢᱤ ᱠᱟᱜᱼᱟ, ᱱᱚᱣᱟ ᱫᱚ ᱩᱱᱤᱭᱟᱜ ᱠᱟᱹᱨᱫᱷᱟᱹᱱᱤ ᱠᱟᱱᱟ ᱛᱟᱵᱚ᱾ ᱧᱩᱛᱩᱢ ᱛᱟᱢ, ᱧᱩᱛᱩᱢ ᱞᱟᱹᱭ ᱢᱮ᱾ ᱨᱚᱵᱤᱫᱟᱥ ᱥᱤᱝ᱾ ᱵᱮᱥ ᱧᱚᱜ ᱞᱟᱹᱭ ᱢᱮ᱾ ᱨᱚᱵᱤᱫᱟᱥ ᱥᱤᱝ᱾ ᱨᱚᱵᱤᱫᱟᱥ ᱪᱤᱞᱤ? ᱥᱚᱨᱮᱱ᱾ ᱥᱚᱨᱮᱱ᱾ ᱦᱮᱸ᱾ ᱵᱚᱦᱚᱜ ᱨᱮᱱᱟᱜ ᱩᱵ ᱚᱠᱟᱭᱮᱱ ᱛᱟᱢᱟ? ᱵᱚᱦᱚᱜ ᱨᱮᱱᱟᱜ ᱩᱵ ᱚᱠᱟᱭᱮᱱᱟ? ᱵᱟᱹᱪᱩᱜᱼᱟ᱾ ᱵᱟᱹᱪᱩᱜᱼᱟ? ᱦᱮᱸ᱾ ᱜᱟᱛᱮ ᱠᱚ, ᱱᱚᱣᱟᱴᱟᱜ ᱱᱤᱛᱚᱜ ᱱᱟᱦᱟᱜ ᱱᱚᱣᱟ ᱰᱩᱸᱵᱩᱜ ᱤᱧ ᱡᱚᱢ ᱮᱫᱟ᱾ ᱦᱮᱸ᱾ ᱵᱤᱨᱟᱴ ᱥᱤᱵᱤᱞᱟ᱾ ᱟᱯᱮ ᱦᱚᱸ ᱡᱟᱦᱟᱸ ᱛᱤᱥᱚᱜ ᱱᱚᱝᱠᱟ ᱫᱟᱠᱟ ᱨᱮ ᱰᱩᱸᱵᱩᱜ ᱢᱮᱥᱟ ᱠᱟᱛᱮ ᱱᱟᱦᱟᱜ ᱤᱥᱤᱱ ᱯᱮ ᱟᱨ ᱤᱱᱟᱹ ᱯᱚᱨ ᱡᱚᱢ ᱯᱮ, ᱪᱮᱫ ᱞᱮᱠᱟ ᱥᱤᱵᱤᱞ ᱵᱩᱡᱷᱟᱹᱜ ᱢᱮᱱᱛᱮ᱾ ᱛᱚ ᱟᱯᱮ ᱫᱚ ᱱᱚᱝᱠᱟ ᱯᱮ ᱥᱤᱵᱤᱞ ᱦᱚᱪᱚ ᱫᱟᱲᱮᱭᱟᱜᱼᱟ ᱥᱮ ᱵᱟᱝ? ᱛᱚ ᱟᱞᱮ ᱫᱚ ᱟᱹᱰᱤ ᱵᱚᱦᱩᱛ ᱥᱤᱵᱤᱞ ᱦᱚᱪᱚ ᱟᱠᱟᱫ ᱞᱮ ᱟᱨ ᱟᱹᱰᱤ ᱥᱤᱵᱤᱞ ᱵᱩᱡᱷᱟᱹᱜ ᱠᱟᱱᱟ, ᱚᱱᱟᱛᱮᱧ ᱡᱚᱢᱮᱫᱼᱟ ᱦᱟᱸᱜ᱾ ᱚᱸᱰᱮ ᱢᱤᱫᱴᱮᱡ ᱪᱮᱬᱮ ᱦᱮᱡ ᱠᱟᱱᱟ, ᱩᱱᱤ ᱚᱱᱟ ᱡᱚ ᱠᱚᱭ ᱡᱚᱢᱮᱜᱼᱟ᱾ ᱵᱟᱨᱭᱟ ᱠᱤᱱ ᱡᱚᱲ ᱡᱚᱲ ᱠᱤᱱ ᱦᱮᱡ ᱟᱠᱟᱫ ᱛᱮ ᱱᱤᱛᱚᱜ ᱚᱠᱟ ᱫᱷᱟᱨᱮ ᱪᱚ ᱩᱰᱟᱹᱣ ᱮᱱᱟ᱾ ᱚᱝᱜᱚᱱᱵᱟᱲᱤ ᱪᱟᱞᱟᱣ ᱦᱩᱭᱩᱜ ᱞᱟᱹᱜᱤᱫ, ᱚᱝᱜᱚᱱᱵᱟᱲᱤ ᱚᱸᱰᱮ ᱠᱟᱹᱴᱤᱡ ᱠᱟᱹᱢᱤ ᱢᱮᱱᱟᱜᱼᱟ᱾ ᱟᱨ ᱟᱹᱰᱤ ᱫᱤᱱ ᱠᱷᱚᱱᱟᱜ ᱚᱸᱰᱮ ᱪᱟᱞᱟᱣ ᱪᱟᱞᱟᱣ ᱠᱟᱛᱮ ᱱᱟᱦᱟᱜ, ᱪᱟᱞᱟᱣ ᱠᱟᱛᱮ ᱨᱩᱣᱟᱹᱲ ᱠᱟᱱᱟᱞᱮ, ᱛᱚ ᱯᱮᱱᱰᱤᱝ ᱨᱮ ᱚᱸᱰᱮᱱᱟᱜ ᱠᱟᱹᱢᱤ ᱠᱤᱪᱷᱩ ᱢᱮᱱᱟᱜᱼᱟ᱾ ᱟᱫᱚ ᱚᱱᱟ ᱠᱚ ᱠᱟᱹᱢᱤ ᱜᱮ ᱱᱟᱦᱟᱜ ᱛᱮᱦᱮᱧ ᱴᱨᱟᱭ ᱵᱤᱰᱟᱹᱣ ᱦᱩᱭᱩᱜᱼᱟ, ᱛᱮᱦᱮᱧ ᱡᱩᱫᱤ ᱜᱟᱱᱚᱜ ᱠᱟᱱᱟ ᱥᱮ ᱵᱟᱝ ᱜᱟᱱᱚᱜ ᱠᱟᱱᱟ ᱦᱟᱸᱜ᱾ ᱱᱚᱜᱼᱚᱭ ᱛᱟᱵᱚ ᱪᱟᱞᱟᱣ ᱦᱩᱭ ᱞᱮᱱᱟ ᱚᱝᱜᱚᱱᱵᱟᱲᱤ, ᱟᱨ ᱚᱝᱜᱚᱱᱵᱟᱲᱤ ᱠᱷᱚᱱᱟᱜ ᱫᱚ ᱨᱩᱣᱟᱹᱲ ᱦᱮᱡ ᱦᱩᱭᱱᱟ, ᱟᱨ ᱚᱸᱰᱮ ᱡᱟᱦᱟᱸ ᱠᱟᱹᱢᱤ ᱠᱚ ᱛᱟᱦᱮᱸ ᱠᱟᱱᱟ ᱦᱟᱸᱜ, ᱚᱱᱟ ᱠᱟᱹᱢᱤ ᱠᱚᱫᱚ ᱱᱟᱦᱟᱜ ᱡᱚᱛᱚ ᱥᱟᱠᱥᱮᱥ ᱮᱱᱟ ᱛᱟᱵᱚ ᱛᱮᱦᱮᱧ ᱫᱚ᱾ ᱟᱫᱚ ᱚᱱᱟ ᱫᱚ ᱥᱚᱨᱠᱟᱨᱤ ᱚᱯᱷᱤᱥ ᱠᱟᱱᱟ, ᱛᱚ ᱚᱱᱟ ᱠᱷᱟᱹᱛᱤᱨ ᱛᱮ ᱱᱟᱦᱟᱜ ᱯᱟᱞᱮ ᱚᱸᱰᱮᱱᱟᱜ ᱫᱚ ᱵᱷᱤᱰᱤᱭᱳ ᱵᱟᱹᱧ ᱥᱩᱴ ᱞᱮᱜᱼᱟ, ᱦᱮᱸ ᱥᱮ᱾ ᱥᱚᱨᱠᱟᱨᱤ ᱚᱯᱷᱤᱥ ᱨᱮᱱᱟᱜ ᱵᱷᱤᱰᱤᱭᱳ ᱥᱩᱴ ᱠᱚᱫᱚ ᱠᱟᱹᱴᱤᱡ ᱵᱟᱭ ᱡᱩᱛᱩᱜᱚᱜᱼᱟ, ᱟᱫᱚ ᱚᱱᱟ ᱠᱷᱟᱹᱛᱤᱨ ᱛᱮ ᱚᱸᱰᱮᱱᱟᱜ ᱫᱚ ᱵᱟᱹᱧ ᱥᱩᱴ ᱞᱮᱫ ᱛᱟᱵᱚᱱᱟ᱾ ᱛᱚ ᱥᱮᱱ ᱦᱩᱭᱱᱟ ᱱᱟᱯᱟᱭ ᱛᱮᱜᱮ, ᱟᱨ ᱱᱟᱯᱟᱭ ᱛᱮᱜᱮ ᱢᱮᱲᱦᱮᱫ ᱛᱤ ᱢᱮᱲᱦᱮᱫ ᱡᱟᱸᱜᱟ ᱨᱩᱣᱟᱹᱲ ᱦᱮᱡ ᱦᱩᱭᱱᱟ᱾ ᱟᱨ ᱨᱩᱣᱟᱹᱲ ᱦᱮᱡ ᱦᱩᱭ ᱠᱟᱛᱮ ᱟᱫᱚ ᱱᱤᱛᱚᱜ ᱫᱚ ᱱᱟᱦᱟᱜ ᱟᱨᱚ ᱫᱚᱥᱨᱟᱧ ᱨᱮᱰᱤ ᱜᱚᱫ ᱟᱠᱟᱱᱟ, ᱱᱤᱛᱚᱜ ᱤᱧ ᱪᱟᱞᱟᱜᱼᱟ ᱪᱟᱹᱠᱩᱞᱤᱭᱟᱹ ᱥᱮᱫ᱾ ᱪᱟᱹᱠᱩᱞᱤᱭᱟᱹᱧ ᱪᱟᱞᱟᱜᱼᱟ, ᱟᱨ ᱚᱸᱰᱮ ᱟᱞᱮ ᱦᱩᱰᱤᱧ ᱵᱚᱭᱦᱟ ᱦᱤᱡᱩᱜ ᱠᱟᱱᱟ ᱦᱟᱸᱜ, ᱟᱫᱚ ᱩᱱᱤ ᱦᱟᱸᱜ ᱤᱧ ᱨᱤᱥᱤᱵᱷ ᱟᱹᱜᱩᱭᱟ᱾ ᱩᱱᱤ ᱯᱷᱳᱱ ᱞᱮᱫᱼᱟ ᱱᱤᱛᱚᱜ ᱜᱮ᱾ ᱟᱫᱚ ᱫᱮᱞᱟ ᱵᱚᱱ ᱚᱱᱛᱮ ᱨᱮᱰᱤ ᱩᱛᱟᱹᱨ ᱟᱠᱟᱱᱟ ᱱᱚᱰᱮ ᱵᱟᱡᱟᱨ ᱥᱮᱱ, ᱢᱮᱱᱫᱚ ᱪᱟᱹᱠᱩᱞᱤᱭᱟᱹ ᱜᱮ᱾ ᱱᱚᱰᱮ ᱜᱤᱛᱤᱡ ᱟᱠᱟᱱ ᱜᱮᱭᱟᱭ ᱵᱟᱹᱦᱩ ᱫᱚ, ᱵᱟᱹᱦᱩ ᱫᱚ ᱵᱟᱝᱟ, ᱵᱤᱴᱤ ᱟᱭᱳ, ᱵᱤᱴᱤ ᱟᱭᱳ ᱱᱚᱰᱮ ᱜᱤᱛᱤᱡ ᱠᱟᱱᱟᱭ ᱱᱚᱜᱼᱚᱭ᱾ ᱟᱨ ᱱᱟᱥᱮᱱᱟᱜ ᱨᱩᱣᱟᱹ ᱨᱮ ᱵᱩᱡᱷᱟᱹᱣᱮᱫ ᱛᱟᱦᱮᱱᱟ, ᱟᱫᱚ ᱚᱱᱟ ᱛᱮᱜᱮ ᱱᱟᱦᱟᱜ ᱵᱮᱥᱤ ᱵᱟᱭ ᱠᱟᱹᱢᱤ ᱵᱟᱲᱟᱭᱮᱫ ᱛᱮᱦᱮᱧ ᱫᱚ, ᱵᱟᱝ? ᱦᱮᱸ? ᱛᱚ ᱭᱟᱨ ᱜᱟᱛᱮ ᱠᱚ, ᱮᱱᱟᱝ ᱡᱟᱦᱟᱸ ᱟᱢᱵᱽᱲᱟ ᱨᱟᱯᱟᱜ ᱤᱧ ᱫᱮᱠᱷᱟᱣᱟᱫ ᱯᱮᱭᱟ, ᱚᱱᱟ ᱨᱚᱝᱜᱚᱣᱟᱜ, ᱛᱚ ᱚᱱᱟ ᱥᱟᱞᱟᱜ ᱢᱟ ᱫᱟᱠᱟ ᱡᱚᱢ ᱢᱟ ᱵᱟᱝ ᱜᱟᱱ ᱞᱮᱱᱟ᱾ ᱟᱫᱚ ᱤᱧ ᱫᱚ ᱵᱮᱡᱟᱨ ᱛᱮ ᱱᱟᱦᱟᱜ ᱤᱧ ᱫᱚ ᱟᱫᱚᱧ ᱜᱤᱛᱤᱡ ᱮᱱᱟ, ᱜᱤᱛᱤᱡ ᱮᱱᱟᱹᱧ, ᱡᱟᱹᱯᱤᱫ ᱠᱮᱜᱼᱟᱹᱧ᱾ ᱟᱨ ᱵᱤᱴᱤ ᱟᱭᱳ ᱫᱚ ᱛᱤᱱ ᱨᱮᱪᱚᱝ ᱮ ᱪᱟᱞᱟᱣ ᱠᱟᱱᱟ ᱵᱟᱹᱫᱽ ᱥᱮᱫ᱾ ᱦᱮᱸ, ᱤᱧᱮ ᱡᱚᱢ ᱦᱚᱪᱚᱧ ᱜᱮᱭᱟ ᱱᱟᱦᱟᱜ ᱩᱛᱩ ᱥᱟᱞᱟᱜ ᱜᱮ᱾ ᱟᱫᱚ ᱚᱱᱟ ᱩᱭᱦᱟᱹᱨ ᱠᱟᱛᱮᱫ ᱵᱟᱹᱫᱽ ᱥᱮᱱᱮ ᱪᱟᱞᱟᱣ ᱮᱱᱟ᱾ ᱵᱟᱹᱫᱽ ᱥᱮᱫ ᱪᱟᱞᱟᱣ ᱠᱟᱛᱮᱫ ᱚᱱᱛᱮ ᱠᱷᱚᱱᱟᱜ ᱨᱚᱠᱚᱡ ᱟᱹᱜᱩ ᱟᱠᱟᱫ ᱠᱚᱣᱟᱭ, ᱚᱱᱟ ᱥᱟᱶᱛᱮ ᱠᱚᱢ ᱧᱚᱜ ᱦᱟᱹᱠᱩ ᱠᱟᱹᱴᱤᱡ ᱠᱟᱹᱴᱤᱡ ᱠᱚ ᱥᱟᱵ ᱛᱟᱨᱟ ᱞᱮᱫ ᱠᱚ ᱛᱟᱦᱮᱱᱟᱭ᱾ ᱟᱫᱚ ᱚᱱᱟ ᱦᱟᱹᱠᱩ ᱜᱮ ᱱᱟᱦᱟᱜ ᱞᱟᱫ ᱟᱠᱟᱫᱼᱟᱭ᱾ ᱟᱫᱚ ᱱᱚᱜᱼᱚᱭ ᱛᱮᱦᱮᱧᱟᱜ ᱥᱤᱛᱩᱝ ᱢᱟ ᱵᱟᱲᱟᱭ ᱫᱟᱲᱮᱭᱟᱜ ᱠᱟᱱᱟ ᱯᱮ ᱛᱤᱱᱟᱹᱜ ᱥᱤᱛᱩᱝ ᱠᱟᱜᱼᱟᱭ᱾ ᱱᱚᱝᱠᱟᱱᱟᱜ ᱥᱤᱛᱩᱝ ᱨᱮ ᱨᱮᱦᱚᱸ ᱟᱡ ᱵᱟᱹᱫᱽ ᱥᱮᱱ ᱪᱟᱞᱟᱣ ᱠᱟᱛᱮᱫ ᱩᱱᱠᱩ ᱦᱟᱹᱠᱩ ᱟᱹᱜᱩ ᱠᱮᱫ ᱠᱚᱣᱟᱭ ᱟᱨ ᱨᱚᱠᱚᱡ ᱟᱹᱜᱩ ᱟᱠᱟᱫ ᱠᱚᱣᱟᱭ, ᱟᱨ ᱚᱱᱟ ᱥᱟᱞᱟᱜ ᱫᱟᱠᱟ ᱤᱧᱮ ᱡᱚᱢ ᱦᱚᱪᱚᱭᱤᱧᱟᱭ᱾ ᱩᱱᱟᱹᱜ ᱩᱭᱦᱟᱹᱨ ᱟᱠᱟᱫᱤᱧᱟᱭ ᱛᱟᱦᱚᱞᱮ᱾ ᱛᱤᱱᱟᱹᱜ ᱟᱡ, ᱪᱮᱫ ᱤᱧ ᱢᱮᱱᱟ, ᱫᱩᱞᱟᱹᱲᱤᱧ ᱠᱟᱱᱟ ᱥᱮ ᱪᱮᱫ, ᱡᱟᱭᱦᱳᱠ, ᱡᱟᱦᱟᱱᱟᱜ ᱜᱮ ᱱᱟᱜ᱾ ᱟᱫᱚ ᱪᱮᱫᱟᱜ ᱱᱟᱦᱟᱜ ᱱᱩᱱᱟᱹᱜ ᱟᱡ ᱩᱭᱦᱟᱹᱨ ᱠᱟᱛᱮᱫ ᱟᱹᱜᱩ ᱠᱟᱛᱮᱫ ᱤᱧ ᱦᱟᱸᱜ ᱡᱚᱢ ᱦᱚᱪᱚᱧᱟᱭ? ᱛᱚ ᱚᱱᱟ ᱠᱟᱹᱴᱤᱡ ᱵᱚᱱ ᱠᱩᱞᱤ ᱵᱤᱰᱟᱹᱣᱮᱭᱟ, ᱪᱮᱫᱟᱜ ᱱᱟᱦᱟᱜ ᱱᱩᱱᱟᱹᱜ ᱮ ᱩᱭᱦᱟᱹᱨ ᱠᱮᱜᱼᱟ᱾ ᱱᱚᱣᱟ ᱫᱚ, ᱱᱚᱣᱟ ᱡᱟᱦᱟᱸ ᱞᱟᱫ ᱢᱮᱱᱟᱜᱼᱟ, ᱱᱚᱣᱟ ᱫᱚ ᱱᱟᱦᱟᱜ ᱠᱟᱱᱟ ᱦᱟᱹᱠᱩ ᱞᱟᱫ᱾ ᱦᱟᱹᱠᱩ ᱞᱟᱫ ᱠᱟᱱᱟ᱾ ᱤᱱᱟᱹᱜ ᱜᱟᱱᱮ ᱟᱹᱜᱩ ᱞᱮᱫ ᱠᱚᱣᱟ, ᱱᱤᱱᱟᱹᱜ ᱢᱟᱨᱟᱝ ᱞᱟᱫ ᱮ ᱵᱮᱱᱟᱣ ᱠᱟᱫᱟ ᱱᱟᱦᱟᱜ᱾ ᱱᱚᱜᱼᱚᱭ ᱠᱟᱹᱴᱤᱡ ᱞᱟᱹᱭ ᱧᱚᱜ ᱟᱠᱚ ᱢᱮ, ᱛᱤᱱᱟᱹᱜ ᱟᱢ, ᱪᱮᱫ ᱤᱧ ᱢᱮᱱᱟ? ᱦᱮᱸ? ᱞᱟᱫ, ᱱᱚᱜᱼᱚᱭ ᱦᱟᱹᱠᱩ᱾ ᱨᱚᱸᱜᱚ ᱦᱚᱪᱚ ᱠᱮᱫ ᱠᱚᱛᱮ᱾ ᱟᱱᱵᱚᱠᱥᱤᱝ ᱦᱩᱭᱱᱟ, ᱦᱟᱹᱠᱩ ᱞᱟᱫ᱾ ᱚᱠᱚᱭ ᱞᱟᱹᱴᱩ ᱠᱟᱱᱟᱭ? ᱦᱟᱹᱠᱩ ᱞᱟᱫ ᱟᱱᱵᱚᱠᱥᱤᱝ ᱦᱩᱭᱩᱜ ᱠᱟᱱᱟ ᱛᱟᱵᱚ᱾ ᱱᱚᱜᱼᱚᱭ ᱟᱱᱵᱚᱠᱥᱤᱝ ᱦᱩᱭᱱᱟ ᱵᱚᱭᱦᱟ ᱠᱚ, ᱱᱚᱜᱼᱚᱭ ᱦᱟᱹᱠᱩ ᱞᱟᱫ᱾ ᱟᱨ ᱱᱚᱣᱟ ᱦᱟᱹᱠᱩ ᱞᱟᱫ ᱨᱮᱱᱟᱜ ᱟᱱᱵᱚᱠᱥᱤᱝ ᱨᱮᱱᱟᱜ ᱢᱤᱫᱴᱟᱝ ᱞᱟᱭᱤᱠ ᱮᱢ ᱫᱚᱨᱠᱟᱨ ᱜᱮ᱾ ᱤᱧ ᱠᱟᱹᱱᱟᱹᱧ᱾ ᱟᱢ ᱚᱠᱚᱭ ᱠᱟᱱᱟᱢ? ᱞᱟᱹᱴᱩ᱾ ᱞᱟᱹᱴᱩ? ᱦᱮᱸ, ᱦᱮᱸ, ᱦᱮᱸ᱾ ᱞᱟᱹᱴᱩ ᱫᱚ ᱞᱟᱹᱴᱩ᱾ ᱚᱠᱚᱭ ᱠᱟᱱᱟᱭ? ᱞᱟᱞᱟᱭ᱾ ᱞᱟᱞᱟᱭ? ᱦᱮᱸ᱾ ᱟᱪᱪᱷᱟ᱾ ᱦᱟᱭ ᱞᱟᱹᱭ ᱢᱮ᱾ ᱦᱟᱭ᱾ ᱱᱚᱜᱼᱚᱭ ᱛᱟᱵᱚᱱ ᱱᱚᱛᱮ ᱨᱮ ᱟᱞᱱᱟ, ᱟᱨ ᱱᱚᱣᱟ ᱟᱞᱱᱟ ᱨᱮ ᱱᱚᱜᱼᱚᱭ ᱯᱮᱱᱴ ᱠᱚ ᱱᱚᱝᱠᱟᱱᱟᱜ ᱛᱟᱥᱮ ᱦᱩᱭ ᱠᱟᱱᱟ᱾ ᱱᱚᱜᱼᱚᱭ ᱛᱟᱵᱚ ᱫᱟᱜ ᱢᱟᱹᱰᱤ, ᱟᱨ ᱚᱱᱟ ᱫᱚ ᱦᱟᱸᱜ ᱦᱟᱹᱠᱩ ᱞᱟᱫ᱾ ᱱᱤᱱᱟᱹᱜ᱾ ᱟᱨ ᱱᱚᱣᱟ ᱦᱟᱹᱠᱩ ᱞᱟᱫ ᱥᱟᱞᱟᱜ ᱜᱮ ᱱᱤᱛᱚᱜ ᱫᱟᱠᱟ ᱵᱚᱱ ᱡᱚᱢᱟ᱾ ᱛᱚ ᱫᱮᱞᱟ ᱵᱚᱱ ᱫᱟᱠᱟ ᱠᱟᱹᱴᱤᱡ ᱤᱧ ᱡᱚᱢ ᱜᱚᱫ ᱞᱮᱜᱮ᱾ ᱟᱨ ᱱᱚᱜᱼᱚᱭ ᱱᱚᱝᱠᱟ ᱠᱟᱹᱴᱤᱡ ᱢᱟᱲᱟᱝ ᱫᱚᱦᱚ ᱠᱟᱜ ᱦᱩᱭᱩᱜᱼᱟ, ᱟᱨ ᱤᱱᱟᱹ ᱯᱚᱨᱮ ᱫᱟᱠᱟ ᱡᱚᱢ ᱦᱩᱭᱩᱜᱼᱟ᱾ ᱥᱟᱨᱦᱟᱣ ᱦᱩᱭᱩᱜᱼᱟ᱾ ᱛᱮᱦᱮᱧ ᱛᱤᱠᱤᱱ ᱵᱮᱲᱟ ᱦᱟᱹᱠᱩ ᱞᱟᱫ ᱵᱚᱦᱩᱛ ᱠᱩᱥᱤ ᱵᱩᱡᱷᱟᱹᱣ ᱮᱱᱟ᱾ ᱱᱚᱝᱠᱟ ᱜᱮ ᱡᱩᱫᱤ ᱫᱤᱱᱟᱹᱢ ᱜᱮ ᱟᱹᱜᱩ ᱠᱟᱛᱮ ᱱᱟᱦᱟᱜ ᱡᱚᱢ ᱦᱚᱪᱚᱧᱟ ᱥᱮ, ᱮᱱᱠᱷᱟᱱ ᱢᱟ ᱟᱹᱰᱤ ᱠᱩᱥᱤ ᱵᱩᱡᱷᱟᱹᱜᱼᱟ᱾ ᱟᱹᱰᱤ ᱜᱮ᱾ ᱱᱚᱜᱼᱚᱭ ᱟᱨ ᱢᱤᱫᱴᱟᱝ, ᱱᱚᱣᱟ ᱢᱤᱫᱴᱟᱝ ᱡᱚᱜᱟᱲ, ᱱᱚᱣᱟ ᱩᱛᱩ ᱞᱮᱠᱟᱱᱟᱜ ᱡᱚᱜᱟᱲ ᱠᱟᱱ ᱜᱮᱭᱟ, ᱢᱟᱹᱨᱤᱪ᱾ ᱱᱚᱰᱮ ᱫᱟᱜ ᱢᱟᱹᱰᱤ ᱟᱨ ᱛᱤᱠᱤᱱ ᱵᱮᱲᱟ ᱛᱮ ᱦᱟᱹᱠᱩ ᱞᱟᱫ ᱟᱨ ᱱᱚᱣᱟ ᱢᱟᱹᱨᱤᱪ ᱨᱟᱯᱟᱜ᱾ ᱮᱱᱠᱷᱟᱱ ᱱᱚᱣᱟ ᱡᱚᱢ ᱞᱮᱠᱷᱟᱱ ᱛᱤᱱᱟᱹᱝ ᱪᱮᱫ ᱞᱮᱠᱟ ᱵᱩᱡᱷᱟᱹᱜᱼᱟ ᱴᱮᱥᱴ, ᱚᱱᱟ ᱡᱟᱦᱟᱸᱭ ᱠᱚᱯᱮ ᱡᱚᱢ ᱵᱟᱲᱟ ᱟᱠᱟᱫ ᱜᱮᱭᱟ, ᱟᱯᱮ ᱵᱩᱡᱷᱟᱹᱣ ᱫᱟᱲᱮᱭᱟᱜᱼᱟ ᱯᱮ᱾ ᱦᱮᱡ ᱦᱩᱭ ᱠᱟᱱᱟ ᱱᱚᱰᱮ ᱵᱚᱞ ᱠᱷᱮᱞ ᱪᱟᱞᱟᱣ ᱦᱩᱭᱩᱜ ᱠᱟᱱᱟ᱾ ᱟᱨ ᱱᱚᱰᱮ ᱫᱤᱜᱷᱤ ᱟᱹᱛᱩ᱾ ᱟᱨ ᱢᱤᱫ ᱜᱷᱟᱹᱲᱤᱡ ᱠᱟᱹᱴᱤᱡ ᱥᱩᱨ ᱧᱚᱜ ᱥᱮᱴᱮᱨ ᱦᱩᱭ ᱠᱟᱱᱟ᱾ ᱚᱲᱟᱜ ᱠᱷᱚᱱᱟᱜ ᱫᱚ ᱵᱞᱚᱜᱤᱝ ᱵᱟᱝ ᱠᱚᱨᱟᱣ ᱦᱩᱭ ᱞᱮᱱᱟ, ᱟᱨ ᱱᱚᱛᱮ ᱟᱛᱨᱟ ᱥᱮᱴᱮᱨ ᱠᱟᱛᱮ ᱦᱟᱸᱜ ᱱᱤᱛᱚᱜ ᱵᱞᱚᱜᱤᱝ ᱦᱩᱭᱩᱜ ᱠᱟᱱᱟ᱾ ᱟᱨ ᱱᱤᱛᱚᱜ ᱟᱨ ᱱᱚᱰᱮ ᱠᱷᱚᱱ ᱠᱚᱢ ᱧᱚᱜ ᱜᱮᱭᱟ, 200 ᱢᱤᱴᱟᱨ ᱜᱟᱱ ᱪᱟᱞᱟᱣ ᱞᱮᱱᱠᱷᱟᱱ ᱜᱮ ᱦᱟᱸᱜ ᱢᱚᱭᱫᱟᱱ ᱥᱮᱴᱮᱨᱚᱜᱼᱟ᱾ ᱛᱚ ᱫᱮᱞᱟ ᱵᱚᱱ ᱢᱚᱭᱫᱟᱱ ᱥᱮᱫ ᱥᱮᱴᱮᱨ ᱠᱟᱛᱮ ᱜᱮ ᱠᱷᱮᱞ ᱠᱚ ᱠᱟᱹᱴᱤᱡ ᱵᱚᱱ ᱧᱮᱞᱟ᱾ ᱛᱚ ᱚᱠᱛᱚ ᱦᱩᱭ ᱜᱚᱫ ᱟᱠᱟᱱᱟ 6ᱴᱟ 50, ᱟᱨ ᱵᱮᱲᱟ ᱰᱩᱵᱩᱡ ᱜᱚᱫ ᱟᱠᱟᱱᱟ, ᱧᱩᱛ ᱧᱚᱜ ᱜᱚᱫ ᱟᱠᱟᱱᱟ ᱛᱟᱵᱚ᱾ ᱟᱨ ᱱᱤᱛᱚᱜ ᱤᱧ ᱦᱮᱡ ᱥᱮᱴᱮᱨ ᱮᱱᱟ ᱱᱟᱦᱟᱜ ᱱᱚᱜᱼᱚᱭ ᱚᱲᱟᱜ, ᱢᱮᱲᱦᱮᱫ ᱛᱤ ᱢᱮᱲᱦᱮᱫ ᱡᱟᱸᱜᱟ ᱡᱟᱦᱟᱸ ᱞᱮᱠᱟᱧ ᱪᱟᱞᱟᱣ ᱞᱮᱱᱟ ᱚᱱᱠᱟ ᱜᱤᱧ ᱦᱮᱡ ᱥᱮᱴᱮᱨ ᱟᱠᱟᱱᱟ᱾ ᱛᱚ ᱚᱸᱰᱮ ᱡᱟᱦᱟᱸ ᱠᱷᱮᱞᱳᱰ ᱴᱟᱺᱰᱤ ᱨᱮ, ᱚᱸᱰᱮ ᱫᱚ ᱱᱟᱦᱟᱜ ᱚᱱᱠᱟ ᱡᱟᱹᱥᱛᱤ ᱵᱷᱤᱰᱤᱭᱳ ᱠᱚᱫᱚ ᱱᱟᱦᱟᱜ ᱵᱟᱝ ᱥᱩᱴ ᱦᱩᱭ ᱠᱟᱱᱟ ᱛᱟᱵᱚ᱾ ᱛᱚ ᱧᱮᱞ ᱵᱟᱲᱟ ᱦᱩᱭᱱᱟ ᱟᱨ ᱨᱩᱣᱟᱹᱲ ᱦᱩᱭᱱᱟ ᱥᱤᱫᱷᱟ ᱚᱲᱟᱜ᱾ ᱟᱨ ᱚᱲᱟᱜ ᱥᱮᱴᱮᱨ ᱠᱟᱛᱮ ᱱᱚᱜᱼᱚᱭ ᱛᱟᱵᱚ ᱱᱤᱛᱚᱜ